ᱛᱩᱨᱩᱭ ᱪᱟᱱᱟᱪ ᱨᱮᱭᱟᱜ ᱫᱷᱟᱹᱨᱛᱤ ᱫᱚ ᱪᱮᱫ ᱜᱩᱞᱟᱹᱴ ᱜᱮᱭᱟ? ᱚᱱᱟ ᱵᱷᱟᱜᱽ ᱠᱷᱚᱱ ᱫᱚᱥᱟᱨ ᱦᱟᱹᱴᱤᱧᱟᱜ ᱵᱚᱱ ᱜᱟᱞᱢᱟᱨᱟᱣᱟ᱾ ᱟᱭᱢᱟ ᱠᱷᱚᱱ ᱵᱟᱪᱷᱟᱣ ᱠᱟᱛᱮ ᱠᱩᱠᱞᱤ ᱛᱮᱞᱟᱭ ᱢᱮ᱾ ᱥᱚᱴᱷᱤᱠ ᱛᱮᱞᱟ ᱩᱨᱩᱢ ᱢᱮ᱾ ᱫᱚᱨᱭᱟ ᱟᱲᱮᱛᱮ ᱦᱤᱡᱩᱜ ᱠᱟᱱ ᱡᱟᱦᱟᱡᱽ ᱨᱮᱱᱟᱜ ᱡᱟᱦᱟᱸ ᱦᱤᱥᱟᱹ ᱢᱟᱲᱟᱝ ᱨᱮ ᱧᱮᱞᱚᱜᱼᱟ, ᱚᱱᱟ ᱫᱚ ᱵᱚᱦᱚᱜ, ᱡᱟᱦᱟᱸ ᱫᱚ ᱢᱟᱥᱛᱩᱞ ᱠᱚ ᱢᱮᱛᱟᱜ ᱠᱟᱱᱟ, ᱠᱚᱴᱷᱟ, ᱞᱟᱛᱟᱨ ᱦᱩᱸᱫᱟᱹ᱾ ᱛᱮᱞᱟ ᱫᱚ ᱦᱩᱭᱩᱜ ᱠᱟᱱᱟ ᱵᱚᱦᱚᱜ, ᱥᱮ ᱡᱟᱦᱟᱸ ᱫᱚ ᱢᱟᱥᱛᱩᱞ ᱠᱚ ᱢᱮᱛᱟᱜ ᱠᱟᱱᱟ᱾ ᱡᱟᱦᱟᱱ ᱫᱚᱨᱭᱟ ᱥᱮ ᱵᱟᱸᱫᱮᱞᱟ ᱟᱲᱮ ᱨᱮ ᱛᱤᱸᱜᱩ ᱞᱮᱱᱠᱷᱟᱱ ᱫᱷᱟᱹᱨᱛᱤ ᱜᱩᱞᱟᱹᱭ ᱜᱮᱭᱟ ᱢᱮᱱᱛᱮ ᱵᱩᱡᱷᱟᱹᱜᱼᱟ᱾ ᱢᱟᱲᱟᱝ ᱨᱮᱭ ᱢᱮᱱ ᱞᱮᱫᱟ ᱢᱮᱜᱮᱞᱟᱱ, ᱮᱨᱟᱴᱳᱥᱛᱷᱮᱱᱤᱥ, ᱟᱨᱡᱚᱵᱷᱚᱴᱴᱚ᱾ ᱛᱮᱞᱟ ᱫᱚ ᱦᱩᱭᱩᱜᱼᱟ ᱮᱨᱟᱴᱳᱥᱛᱷᱮᱱᱤᱥ᱾ ᱧᱤᱫᱟᱹ ᱪᱟᱸᱫᱚ ᱜᱟᱦᱱᱟᱜ ᱚᱠᱛᱮ ᱧᱤᱫᱟᱹ ᱪᱟᱸᱫᱚ ᱪᱮᱛᱟᱱ ᱧᱩᱨᱩᱜᱼᱟᱭ ᱵᱮᱲᱟ ᱩᱢᱩᱞ, ᱮᱸᱜᱮᱞ ᱩᱢᱩᱞ, ᱫᱷᱟᱹᱨᱛᱤᱭᱟᱜ ᱩᱢᱩᱞ᱾ ᱛᱮᱞᱟ ᱫᱚ ᱦᱩᱭᱩᱜᱼᱟ ᱫᱷᱟᱹᱨᱛᱤᱭᱟᱜ ᱩᱢᱩᱞ᱾ ᱫᱷᱟᱹᱨᱛᱤᱭᱟᱜ ᱜᱚᱲ ᱛᱟᱨᱟ ᱛᱟᱱᱟᱞᱟ ᱫᱚ ᱦᱩᱭᱩᱜ ᱠᱟᱱᱟ 6400 ᱠᱤᱞᱳᱢᱤᱴᱟᱨ, 6300 ᱠᱤᱞᱳᱢᱤᱴᱟᱨ, 6500 ᱠᱤᱞᱳᱢᱤᱴᱟᱨ᱾ ᱛᱮᱞᱟ ᱫᱚ ᱦᱩᱭᱩᱜ ᱠᱟᱱᱟ 6400 ᱠᱤᱞᱳᱢᱤᱴᱟᱨ᱾ ᱫᱷᱟᱹᱨᱛᱤᱭᱟᱜ ᱢᱩᱴᱷᱟᱹᱱ ᱫᱚ ᱦᱩᱭᱩᱜ ᱠᱟᱱᱟ ᱜᱩᱞᱟᱹᱴ ᱜᱮ, ᱥᱚᱢᱟᱱ ᱜᱮ, ᱡᱤᱭᱚᱲ᱾ ᱛᱮᱞᱟ ᱫᱚ ᱦᱩᱭᱩᱜ ᱠᱟᱱᱟ ᱡᱤᱭᱚᱰ᱾ ᱧᱤᱫᱟᱹ ᱪᱟᱸᱫᱚ ᱜᱟᱦᱱᱟ ᱚᱠᱛᱮ ᱧᱤᱫᱟᱹ ᱪᱟᱸᱫᱚ ᱪᱮᱛᱟᱱ ᱫᱷᱟᱹᱨᱛᱤᱭᱟᱜ ᱜᱩᱞᱟᱹᱴᱟᱱ ᱩᱢᱩᱞ ᱧᱮᱞ ᱞᱮᱫᱟᱭ ᱟᱨᱡᱚᱵᱷᱚᱴᱴᱚ, ᱮᱨᱟᱴᱳᱥᱛᱷᱮᱱᱤᱥ, ᱮᱨᱤᱥᱴᱚᱴᱚᱞ᱾ ᱛᱮᱞᱟ ᱫᱚ ᱦᱩᱭᱩᱜ ᱠᱟᱱᱟ ᱮᱨᱤᱥᱴᱚᱴᱚᱞ᱾ ᱫᱷᱟᱹᱨᱛᱤᱭᱟᱜ ᱢᱮᱨᱩ ᱛᱟᱱᱟᱞᱟ ᱫᱚ 12,714 ᱠᱤᱞᱳᱢᱤᱴᱟᱨ, 12,756 ᱠᱤᱞᱳᱢᱤᱴᱟᱨ, 40,000 ᱠᱤᱞᱳᱢᱤᱴᱟᱨ᱾ ᱛᱮᱞᱟ ᱫᱚ ᱦᱩᱭᱩᱜ ᱠᱟᱱᱟ 12,714 ᱠᱤᱞᱳᱢᱤᱴᱟᱨ᱾ ᱫᱷᱟᱹᱨᱛᱤᱭᱟᱜ ᱜᱩᱞᱟᱹᱭ ᱯᱟᱞᱮᱱ 20,000 ᱠᱤᱞᱳᱢᱤᱴᱟᱨ, 30,000 ᱠᱤᱞᱳᱢᱤᱴᱟᱨ, 40,000 ᱠᱤᱞᱳᱢᱤᱴᱟᱨ᱾ ᱛᱮᱞᱟ ᱫᱚ ᱦᱩᱭᱩᱜ ᱠᱟᱱᱟ 40,000 ᱠᱤᱞᱳᱢᱤᱴᱟᱨ᱾ ᱢᱟᱣᱩᱱᱴ ᱮᱵᱷᱟᱨᱮᱥᱴᱟᱜ ᱩᱥᱩᱞ ᱫᱚ 8,546 ᱠᱤᱞᱳᱢᱤᱴᱟᱨ, 8,848 ᱢᱤᱴᱟᱨ, 8,000 ᱢᱤᱴᱟᱨ᱾ ᱛᱮᱞᱟ ᱫᱚ ᱦᱩᱭᱩᱜᱼᱟ 8,848 ᱢᱤᱴᱟᱨ᱾ ᱫᱷᱟᱹᱨᱛᱤᱭᱟᱜ ᱡᱚᱛᱚ ᱠᱷᱚᱱ ᱩᱥᱩᱞ ᱴᱷᱟᱶ ᱦᱮᱢᱟᱞ ᱵᱩᱨᱩ ᱨᱮᱱᱟᱜ ᱠᱮ2, ᱠᱟᱧᱪᱚᱱᱡᱚᱝᱜᱷᱟ, ᱢᱟᱣᱩᱱᱴ ᱮᱵᱷᱟᱨᱮᱥᱴ᱾ ᱛᱮᱞᱟ ᱫᱚ ᱢᱟᱣᱩᱱᱴ ᱮᱵᱷᱟᱨᱮᱥᱴ᱾ ᱫᱷᱟᱹᱨᱛᱤᱭᱟᱜ ᱡᱚᱛᱚ ᱠᱷᱚᱱ ᱞᱩᱯᱟᱜ, ᱟᱫᱚ ᱞᱟᱛᱟᱨ ᱠᱚ ᱢᱮᱛᱟᱜ ᱠᱟᱱᱟ, ᱴᱷᱟᱶ ᱫᱚ ᱦᱩᱭᱩᱜ ᱠᱟᱱᱟ ᱥᱚᱱᱫᱟ ᱠᱷᱟᱹᱫᱽ, ᱢᱟᱨᱤᱭᱟᱱᱟ ᱠᱷᱟᱹᱫᱽ, ᱯᱳᱨᱛᱳ ᱨᱤᱠᱳ ᱠᱷᱟᱹᱫᱽ᱾ ᱛᱮᱞᱟ ᱫᱚ ᱦᱩᱭᱩᱜ ᱠᱟᱱᱟ ᱢᱟᱨᱤᱭᱟᱱᱟ ᱠᱷᱟᱹᱫᱽ᱾ ᱫᱷᱟᱹᱨᱛᱤᱭᱟᱜ ᱡᱚᱛᱚ ᱠᱷᱚᱱ ᱩᱥᱩᱞ ᱟᱨ ᱞᱩᱯᱟᱜ ᱦᱤᱥᱟᱹ ᱢᱩᱫᱽᱨᱮ ᱩᱥᱩᱞᱟᱜ ᱯᱷᱟᱨᱟᱠ ᱯᱟᱞᱮᱱ 10 ᱠᱤᱞᱳᱢᱤᱴᱟᱨ, 15 ᱠᱤᱞᱳᱢᱤᱴᱟᱨ, 20 ᱠᱤᱞᱳᱢᱤᱴᱟᱨ᱾ ᱛᱮᱞᱟ ᱫᱚ 20 ᱠᱤᱞᱳᱢᱤᱴᱟᱨ᱾ ᱚᱛ ᱫᱮᱭᱟ ᱟᱨ ᱥᱮᱨᱢᱟ ᱡᱟᱦᱟᱸ ᱥᱤᱢᱟᱹ ᱜᱟᱲ ᱨᱮ ᱧᱟᱯᱟᱢᱚᱜᱼᱟ, ᱚᱱᱟ ᱫᱚᱠᱚ ᱢᱮᱛᱟᱜᱼᱟ ᱟᱲᱮ ᱜᱟᱲ, ᱢᱩᱪᱟᱹᱫ ᱜᱟᱲ, ᱥᱤᱢᱟᱹ ᱜᱟᱲ᱾ ᱛᱮᱞᱟ ᱫᱚ ᱢᱩᱪᱟᱹᱫ ᱜᱟᱲ᱾ ᱫᱷᱟᱹᱨᱛᱤ ᱨᱮ ᱡᱟᱦᱟᱱ ᱵᱚᱥᱛᱩᱣᱟᱜ ᱦᱟᱢᱟᱞ 36 ᱠᱮᱡᱤ ᱦᱩᱭ ᱞᱮᱱᱠᱷᱟᱱ, ᱪᱟᱸᱫᱚ ᱨᱮ ᱚᱱᱟ ᱦᱟᱢᱟᱞ ᱦᱩᱭᱩᱜᱼᱟ 5 ᱠᱮᱡᱤ, 6 ᱠᱮᱡᱤ, 8 ᱠᱮᱡᱤ᱾ ᱛᱮᱞᱟ ᱫᱚ ᱦᱩᱭᱩᱜᱼᱟ 6 ᱠᱮᱡᱤ᱾ ᱱᱤᱨᱞᱟᱹ ᱴᱚᱴᱷᱟ ᱠᱷᱚᱱ ᱢᱮᱨᱩ ᱴᱚᱴᱷᱟ ᱨᱮ ᱡᱟᱦᱟᱱ ᱵᱚᱥᱛᱩᱣᱟᱜ ᱦᱟᱢᱟᱞ ᱦᱩᱭᱩᱜᱼᱟ ᱰᱷᱮᱨ ᱜᱮ, ᱱᱟᱥᱮ ᱜᱮ, ᱮᱱᱠᱟ ᱜᱮ᱾ ᱛᱮᱞᱟ ᱫᱚ ᱰᱷᱮᱨ ᱜᱮ᱾ ᱥᱮᱫᱟᱭ ᱨᱮᱱ ᱢᱟᱹᱱᱢᱤ ᱥᱮᱪ ᱠᱚ ᱥᱚᱞᱦᱮᱭᱮᱫ ᱛᱟᱦᱮᱱᱟ ᱵᱮᱲᱟ ᱫᱟᱨᱟᱭ ᱛᱮ, ᱫᱷᱟᱹᱨᱛᱤ ᱫᱟᱨᱟᱭ ᱛᱮ, ᱫᱷᱨᱩᱵᱚ ᱛᱟᱨᱟ ᱫᱟᱨᱟᱭ ᱛᱮ᱾ ᱦᱩᱭᱩᱜᱼᱟ ᱫᱷᱨᱩᱵᱚ ᱛᱟᱨᱟ ᱫᱟᱨᱟᱭ ᱛᱮ᱾ ᱢᱟᱦᱟᱠᱟᱥᱪᱟᱨᱤ ᱠᱚ ᱢᱚᱦᱟᱥᱩᱱ ᱠᱷᱚᱱ ᱫᱷᱟᱹᱨᱛᱤ ᱠᱚ ᱧᱮᱞ ᱟᱠᱟᱫᱟ ᱯᱷᱟᱨᱪᱟᱣ ᱞᱤᱞ ᱜᱮ, ᱯᱷᱟᱨᱪᱟᱣ ᱟᱨᱟᱜ ᱜᱮ, ᱯᱷᱟᱨᱪᱟᱣ ᱦᱟᱹᱨᱭᱟᱹᱲ ᱜᱮ᱾ ᱛᱮᱞᱟ ᱫᱚ ᱯᱷᱟᱨᱪᱟᱣ ᱞᱤᱞ ᱜᱮ᱾ ᱫᱷᱟᱹᱨᱛᱤ ᱛᱟᱞᱢᱟ ᱵᱟᱨᱟᱵᱟᱹᱨᱤ ᱨᱮ ᱯᱷᱩᱞᱟᱹᱣᱼᱟ 11 ᱠᱤᱞᱳᱢᱤᱴᱟᱨ, 50 ᱠᱤᱞᱳᱢᱤᱴᱟᱨ, 42 ᱠᱤᱞᱳᱢᱤᱴᱟᱨ᱾ ᱛᱮᱞᱟ ᱫᱚ 42 ᱠᱤᱞᱳᱢᱤᱴᱟᱨ᱾ ᱢᱮᱜᱮᱞᱟᱱ ᱫᱷᱟᱹᱨᱛᱤ ᱫᱟᱬᱟᱱᱮ ᱚᱰᱚᱠ ᱞᱮᱱᱟ 1519 BC ᱨᱮ, 1520 BC ᱨᱮ, 1521 BC ᱨᱮ᱾ ᱛᱮᱞᱟ ᱫᱚ ᱦᱩᱭᱩᱜ ᱠᱟᱱᱟ 1519 BC᱾ ᱱᱤᱛᱚᱜ ᱡᱟᱦᱟᱱ ᱡᱚᱱᱛᱚᱨ ᱫᱟᱨᱟᱭ ᱛᱮ ᱥᱮᱡ ᱠᱚ ᱥᱚᱞᱦᱮᱭᱟ? ᱠᱚᱢᱯᱟᱥ, ᱛᱷᱤᱣᱰᱳᱞᱟᱭᱤᱴ, ᱢᱟᱱᱪᱤᱛᱟᱹᱨ᱾ ᱛᱮᱞᱟ ᱫᱚ ᱠᱚᱢᱯᱟᱥ ᱛᱮ᱾ ᱢᱟ ᱮᱱᱠᱷᱟᱱ ᱤᱱᱟᱹᱜ ᱜᱟᱱ ᱜᱮ᱾ ᱚᱠᱚᱭ ᱠᱚ ᱯᱟᱹᱦᱤᱞ ᱦᱟᱹᱴᱤᱧ ᱵᱟᱵᱚ ᱧᱮᱞ ᱠᱟᱫᱟ, ᱩᱱᱠᱩ ᱫᱚ ᱯᱟᱹᱦᱤᱞ ᱦᱟᱹᱴᱤᱧ ᱵᱚᱱ ᱥᱮᱸᱫᱽᱨᱟᱭ ᱢᱟ ᱟᱨ ᱵᱚᱱ ᱧᱮᱞ ᱢᱟ᱾ ᱟᱨ ᱠᱩᱥᱤᱭᱟᱠᱟᱱ ᱠᱷᱟᱱ ᱵᱚᱱ ᱪᱮᱱᱮᱞ ᱫᱚᱵᱚᱱ ᱥᱟᱵᱥᱠᱨᱟᱭᱤᱵ ᱢᱟ, ᱵᱮᱞ ᱟᱭᱠᱚᱱ ᱵᱚ ᱴᱩᱰᱟᱹᱜ ᱢᱟ᱾